ᱡᱚᱦᱟᱨ ᱜᱮ ᱥᱟᱱᱟᱢ ᱠᱚ, ᱛᱮᱦᱮᱧ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱦᱚᱸ ᱥᱚᱨᱴ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱵᱷᱟᱨᱚᱛ ᱫᱤᱥᱚᱢ ᱨᱮ ᱩᱨᱫᱩ ᱵᱷᱟᱥᱟ ᱫᱚ ᱚᱠᱟ ᱨᱟᱡᱽᱡᱚ ᱨᱮᱱᱟᱜ ᱨᱟᱡᱽ ᱵᱷᱟᱥᱟ ᱠᱟᱱᱟ? ᱛᱮᱞᱟ ᱠᱟᱥᱢᱤᱨ᱾ ᱚᱥᱴᱨᱳ ᱮᱥᱤᱭᱟᱴᱤᱠ ᱵᱷᱟᱥᱟ ᱫᱚ ᱦᱤᱱᱫᱤ ᱯᱟᱹᱨᱥᱤ ᱨᱮᱫᱚ ᱪᱮᱫ ᱠᱚ ᱢᱮᱛᱟᱜᱼᱟ? ᱛᱮᱞᱟ ᱟᱜᱽᱱᱮᱭᱚ ᱫᱮᱥᱤᱭᱚ᱾ ᱩᱲᱤᱭᱟ ᱥᱟᱦᱤᱛᱭᱚᱠᱟᱨ ᱰᱚᱠᱴᱚᱨ ᱵᱷᱟᱜᱚᱵᱚᱛ ᱵᱮᱥᱨᱟ ᱫᱚ ᱥᱟᱶᱦᱮᱫ ᱨᱮᱭᱟᱜ ᱚᱠᱟ ᱵᱤᱫᱷᱟ ᱵᱟᱹᱲᱛᱤ ᱛᱮ ᱚᱞᱟᱭ? ᱛᱮᱞᱟ ᱠᱚᱵᱤᱛᱟ ᱥᱮ ᱚᱱᱚᱬᱦᱮ᱾ ᱳᱲᱤᱭᱟ ᱥᱟᱦᱤᱛᱭᱚᱠᱟᱨ ᱯᱨᱚᱫᱤᱯ ᱪᱮᱴᱟᱨᱡᱤ ᱦᱚᱛᱮᱛᱮ ᱢᱤᱫ ᱟᱹᱫᱤᱵᱟᱹᱥᱤ ᱠᱩᱲᱤ ᱵᱟᱵᱚᱫ ᱪᱮᱫ ᱩᱯᱚᱱᱱᱟᱥ ᱚᱞ ᱟᱠᱟᱫᱟ? ᱛᱮᱞᱟ ᱢᱟᱦᱤ ᱢᱩᱱᱤᱥ ᱮ ᱚᱞ ᱟᱠᱟᱫᱟ᱾ ᱱᱮᱠᱥᱴ ᱠᱚᱥᱪᱮᱱ, ᱥᱟᱱᱛᱟᱞᱤ ᱥᱟᱦᱤᱛᱭᱚ ᱨᱮᱱᱟᱜ ᱠᱟᱞ ᱵᱤᱵᱷᱟᱡᱚᱱ ᱨᱮ ᱟᱹᱫᱤᱠᱟᱞ ᱨᱮᱱᱟᱜ ᱢᱩᱪᱟᱹᱫ ᱟᱨ ᱢᱚᱫᱽᱫᱷᱚᱠᱟᱞ ᱨᱮᱱᱟᱜ ᱮᱛᱚᱦᱚᱵ ᱫᱚ ᱛᱤᱱᱟᱹᱜ ᱠᱷᱚᱱ ᱢᱟᱱᱟᱣ ᱟᱠᱟᱱᱟ? ᱛᱮᱞᱟ 1854 ᱥᱟᱞ ᱠᱷᱚᱱ᱾ ᱥᱟᱱᱛᱟᱲ ᱛᱤᱨᱞᱟᱹ ᱠᱚ ᱢᱩᱫᱽᱨᱮ ᱚᱠᱚᱭ ᱫᱚ ᱰᱟᱠᱛᱟᱨ ᱯᱟᱲᱦᱟᱣ ᱨᱮ ᱞᱟᱦᱟ ᱩᱛᱟᱹᱨ ᱨᱮ MBBS ᱮ ᱯᱟᱥ ᱞᱮᱫᱟ ᱟᱨ ᱚᱠᱟ ᱠᱷᱚᱱ? ᱛᱮᱞᱟ ᱚᱞᱠᱟ ᱢᱟᱱᱰᱤ᱾ 1954 ᱥᱟᱞ ᱨᱮ ᱵᱷᱮᱞᱳᱨ ᱢᱮᱰᱤᱠᱮᱞ ᱠᱚᱞᱮᱡᱽ ᱠᱷᱚᱱ ᱩᱱᱤ ᱫᱚᱭ ᱯᱟᱥ ᱞᱮᱫᱟ᱾ ᱠᱷᱮᱨᱣᱟᱞ ᱥᱚᱨᱮᱱᱟᱜ ᱟᱥᱚᱞ ᱧᱩᱛᱩᱢ ᱫᱚ ᱪᱮᱫ? ᱛᱮᱞᱟ ᱠᱟᱞᱤᱯᱚᱫᱚ ᱥᱚᱨᱮᱱ᱾ ᱟᱫᱤᱛᱛᱚ ᱢᱤᱛᱨᱚ ᱥᱟᱱᱛᱟᱞᱤᱭᱟᱜ ᱟᱥᱚᱞ ᱧᱩᱛᱩᱢ ᱫᱚ ᱪᱮᱫ? ᱛᱮᱞᱟ ᱢᱚᱜᱚᱱ ᱦᱮᱢᱵᱨᱚᱢ᱾ ᱤᱱᱟᱹ ᱛᱟᱭᱚᱢ ᱥᱟᱱᱛᱟᱲᱤ ᱵᱮᱠᱚᱨᱚᱱ ᱞᱮᱠᱟᱛᱮ ᱠᱚ, ᱠᱷᱚ, ᱜᱚ, ᱜᱷᱚ, ᱩᱢᱚ ᱱᱚᱣᱟ ᱠᱚᱫᱚ ᱚᱠᱟ ᱴᱷᱟᱶ ᱨᱮᱱᱟᱜ ᱥᱟᱰᱮ ᱠᱟᱱᱟ? ᱛᱮᱞᱟ ᱱᱟᱹᱰᱨᱤ ᱨᱮᱱᱟᱜ᱾ ᱫᱷᱚᱨᱚᱢ ᱛᱟᱵᱚᱱ ᱥᱟᱹᱨᱤ ᱥᱟᱨᱡᱚᱢ, ᱵᱚᱸᱜᱟᱭᱟᱵᱚᱱ ᱵᱚᱭᱫᱟ ᱢᱮᱨᱚᱢ, ᱱᱟᱹᱴᱣᱟᱹ ᱥᱩᱛᱟᱹᱢ ᱠᱷᱤ ᱛᱚᱯᱚᱞ, ᱟᱵᱚᱱ ᱢᱚᱱᱮ ᱢᱮᱞᱚ᱾ ᱪᱷᱟᱸᱫᱟ ᱟᱹᱨᱤ ᱪᱷᱚᱱᱫᱚ ᱵᱤᱫᱷᱟᱱ ᱞᱮᱠᱟᱛᱮ ᱱᱚᱣᱟ ᱚᱱᱚᱬᱦᱮ ᱨᱮᱫᱚ ᱪᱮᱫ ᱚᱱᱩᱥᱟᱥᱚᱱ ᱢᱮᱱᱟᱜᱼᱟ? ᱛᱮᱞᱟ ᱵᱚᱨᱱᱤᱠ ᱪᱷᱟᱸᱫᱟᱣ᱾ ᱥᱟᱱᱛᱟᱲᱤ ᱵᱮᱠᱚᱨᱚᱱ ᱞᱮᱠᱟᱛᱮ ᱛᱟᱭᱚᱢ ᱥᱟᱵᱟᱫ ᱫᱚ ᱚᱠᱟ ᱠᱨᱤᱭᱟ ᱵᱤᱥᱮᱥᱚᱱ ᱚᱵᱵᱚᱭ ᱠᱟᱱᱟ? ᱛᱮᱞᱟ ᱥᱛᱷᱟᱱ ᱵᱳᱫᱷᱚᱠ ᱠᱨᱤᱭᱟ ᱵᱤᱥᱮᱥᱚᱱ᱾ ᱤᱱᱟᱹ ᱛᱟᱭᱚᱢ ᱦᱤᱱᱫᱤ ᱥᱟᱦᱤᱛᱭᱚᱠᱟᱨ ᱯᱨᱮᱢᱪᱟᱸᱫᱽ ᱫᱚ ᱚᱠᱟ ᱟᱹᱛᱩ ᱨᱮᱭ ᱡᱟᱱᱟᱢ ᱞᱮᱱᱟ? ᱛᱮᱞᱟ ᱞᱚᱢᱦᱤ ᱟᱹᱛᱩ ᱨᱮ᱾ ᱚᱢᱚᱨ ᱥᱚᱦᱤᱫ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱹᱦᱤᱛ ᱫᱚ ᱛᱤᱥ ᱠᱟᱱᱟ? ᱛᱮᱞᱟ 11 ᱯᱷᱮᱵᱽᱨᱩᱣᱟᱨᱤ 1750 ᱥᱟᱞ᱾ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨ ᱚᱞ ᱟᱠᱟᱫ 2 ᱵᱤᱜᱷᱟ ᱡᱚᱢᱤ ᱨᱮᱱ ᱩᱯᱮᱱ ᱧᱩᱛᱩᱢᱟᱱ ᱯᱟᱛᱨᱚ ᱫᱚ ᱚᱠᱚᱭᱮ ᱛᱟᱦᱮᱸ ᱠᱟᱱᱟ? ᱛᱮᱞᱟ ᱨᱮᱸᱜᱮᱡ ᱦᱚᱲᱮ ᱛᱟᱦᱮᱸ ᱠᱟᱱᱟ᱾ ᱡᱟᱹᱛᱤ ᱵᱤᱜᱽᱜᱟᱱ ᱞᱮᱠᱟᱛᱮ ᱵᱚᱸᱜᱟ ᱵᱟᱫ ᱠᱟᱰᱮᱨ ᱨᱮᱱ ᱠᱟᱛᱷᱟ ᱞᱟᱹᱞᱟᱹᱭᱤᱡ ᱫᱚ ᱚᱠᱚᱭ ᱛᱟᱦᱮᱸ ᱠᱟᱱᱟ? ᱛᱮᱞᱟ ᱢᱚᱡᱩᱢᱫᱟᱨ᱾ ᱡᱟᱣᱨᱟ ᱟᱹᱫᱤᱵᱟᱹᱥᱤ ᱫᱚ ᱚᱠᱟ ᱡᱟᱭᱜᱟ ᱨᱮ ᱢᱮᱱᱟᱜ ᱠᱚᱣᱟ? ᱛᱮᱞᱟ ᱟᱱᱫᱟᱢᱟᱱ ᱫᱤᱯ ᱨᱮ ᱢᱮᱱᱟᱜ ᱟᱠᱟᱫ ᱠᱚᱣᱟ᱾ ᱠᱩᱠᱞᱤ, ᱥᱤᱫᱩ ᱠᱟᱹᱱᱦᱩ ᱦᱩᱞ ᱡᱚᱦᱚᱜ ᱵᱤᱨ ᱵᱤᱨᱫᱟᱹᱨᱤ ᱵᱟᱡᱟᱞ ᱫᱚ ᱚᱠᱟ ᱨᱮᱱᱟᱜ ᱡᱤᱦᱚᱞ ᱚᱲᱟᱜ ᱛᱮᱠᱚ ᱤᱫᱤ ᱞᱮᱫᱮ ᱛᱟᱦᱮᱸ ᱠᱟᱱᱟ? ᱛᱮᱞᱟ ᱥᱤᱣᱲᱤ ᱡᱤᱦᱚᱞ ᱚᱲᱟᱜ ᱛᱮ᱾ ᱩᱭᱞᱤᱭᱟᱢ ᱥᱮᱠᱥᱯᱤᱭᱟᱨ ᱫᱚ ᱪᱮᱫ ᱞᱮᱠᱟᱛᱮ ᱵᱟᱹᱲᱛᱤ ᱵᱟᱰᱟᱭᱚᱜᱼᱟᱭ? ᱛᱮᱞᱟ ᱢᱤᱫ ᱰᱨᱟᱢᱟᱴᱤᱥᱴ ᱟᱨ ᱠᱚᱵᱤ ᱞᱮᱠᱟᱛᱮ᱾ ᱵᱷᱟᱨᱚᱛ ᱨᱮᱱᱟᱜ ᱟᱹᱱ ᱟᱹᱨᱤ ᱥᱚᱝᱵᱤᱫᱷᱟᱱ ᱨᱮ ᱛᱤᱱᱟᱹᱜ ᱫᱷᱟᱨᱟ ᱨᱮ ᱟᱹᱫᱤᱢ ᱡᱚᱱᱚᱡᱟᱹᱛᱤ ᱠᱚᱣᱟᱜ ᱞᱮᱠᱷᱟ ᱥᱩᱪᱤ ᱢᱮᱱᱟᱜᱼᱟ? ᱛᱮᱞᱟ, ᱫᱷᱟᱨᱟ 342(1) ᱨᱮ᱾ ᱵᱟᱝᱞᱟ ᱥᱟᱦᱤᱛᱛᱚ ᱨᱮ ᱵᱤᱫᱽᱨᱳᱦᱤ ᱠᱚᱵᱤ ᱞᱮᱠᱟᱛᱮ ᱫᱚ ᱚᱠᱚᱭ ᱚᱱᱚᱬᱦᱤᱭᱟᱹ ᱵᱟᱲᱟᱭᱚᱜ ᱠᱟᱱᱟ? ᱛᱮᱞᱟ, ᱠᱟᱡᱤ ᱱᱚᱡᱨᱩᱞ ᱤᱥᱞᱟᱢ᱾ ᱤᱱᱟᱹ ᱛᱟᱭᱚᱢ, ᱵᱷᱟᱨᱚᱛ ᱨᱮᱱ ᱟᱹᱫᱤᱵᱟᱹᱥᱤ ᱯᱟᱦᱟᱲᱤᱭᱟᱹ ᱠᱚ ᱟᱠᱚᱨᱮᱱ ᱟᱹᱫ ᱢᱟᱱᱣᱟ ᱯᱩᱨᱵᱚᱡᱽ ᱫᱚ ᱪᱤᱞᱤ ᱠᱚ ᱢᱮᱛᱟ ᱠᱤᱱᱟ? ᱛᱮᱞᱟ, ᱞᱤᱛᱚ ᱵᱟᱵᱟ ᱞᱤᱛᱚ ᱢᱟᱭᱚ᱾ ᱥᱚᱨᱮᱱ ᱯᱟᱹᱨᱤᱥ ᱦᱚᱲ ᱠᱚᱣᱟᱜ ᱡᱟᱹᱛᱤ ᱥᱩᱪᱚᱠ ᱫᱟᱜᱽ ᱪᱤᱱᱦᱟᱹ ᱫᱚ ᱪᱮᱫ ᱠᱟᱱᱟ? ᱛᱮᱞᱟ, ᱤᱯᱤᱞ ᱠᱟᱱᱟ᱾ Studies in Santali Medicine and Connective Folklore ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱨᱮᱵᱷᱟᱨᱮᱱᱰ ᱯᱤ ᱳ ᱵᱳᱰᱤᱝ ᱮ ᱚᱞ ᱟᱠᱟᱫᱟ᱾ ᱚᱱᱚᱬᱦᱤᱭᱟᱹ ᱯᱟᱣᱩᱞ ᱡᱩᱡᱷᱟᱹᱨ ᱥᱚᱨᱮᱱ ᱫᱚ ᱚᱠᱟ ST ᱠᱷᱮᱛᱨᱚ ᱠᱷᱚᱱ ᱥᱟᱝᱥᱚᱫ MP ᱮ ᱵᱮᱱᱟᱣ ᱞᱮᱱ ᱛᱟᱦᱮᱸ ᱠᱟᱱᱟ? ᱛᱮᱞᱟ, ᱯᱩᱨᱱᱤᱭᱟ ᱥᱟᱱᱛᱷᱟᱞ ᱯᱚᱨᱜᱚᱱᱟ ᱠᱷᱚᱱ᱾ ᱱᱮᱠᱥᱴ ᱠᱩᱠᱞᱤ, ᱯᱟᱹᱨᱥᱤ ᱥᱟᱬᱮᱥ ᱨᱮ ᱯᱨᱚᱭᱚᱛᱱᱚ ᱞᱟᱜᱷᱚᱵ ᱥᱤᱫᱽᱫᱷᱟᱱᱛᱚ ᱥᱮ ᱞᱤᱥᱴ ᱮᱯᱷᱚᱨᱴ ᱛᱷᱤᱭᱳᱨᱤ ᱨᱮᱱᱟᱜ ᱥᱛᱷᱟᱯᱤᱛ ᱫᱚ ᱚᱠᱚᱭᱮ ᱛᱟᱦᱮᱸ ᱠᱟᱱᱟ? ᱛᱮᱞᱟ, ᱦᱳᱵᱥ ᱮ ᱛᱟᱦᱮᱸ ᱠᱟᱱᱟ᱾ ᱵᱟᱵᱩᱞᱟᱞ ᱢᱩᱨᱢᱩ ᱟᱹᱫᱤᱵᱟᱹᱥᱤ ᱚᱞ ᱟᱠᱟᱫ ᱠᱚᱨᱚᱛᱟᱞ ᱨᱟᱣᱟᱜ ᱠᱟᱱᱟ ᱯᱩᱛᱷᱤ ᱨᱮᱫᱚ ᱪᱮᱫ ᱦᱚᱲ ᱥᱮᱨᱮᱧ ᱠᱚ ᱢᱮᱱᱟᱜᱼᱟ? ᱛᱮᱞᱟ, ᱫᱟᱸᱥᱟᱭ ᱥᱮᱨᱮᱧ ᱠᱚ ᱢᱮᱱᱟᱜᱼᱟ᱾ ᱵᱷᱟᱨᱚᱛᱤᱭᱚ ᱥᱟᱦᱤᱛᱛᱚ ᱨᱮ ᱢᱚᱦᱟᱵᱷᱟᱨᱚᱛ ᱨᱮᱱᱟᱜ ᱠᱩᱨᱩᱠᱥᱮᱛᱨᱚ ᱞᱟᱹᱲᱦᱟᱹᱭ ᱛᱟᱭᱚᱢ ᱡᱩᱫᱷᱤᱥᱴᱷᱤᱨ ᱫᱚ ᱚᱠᱟ ᱡᱟᱭᱜᱟ ᱨᱮᱱ ᱨᱟᱡᱟᱭ ᱵᱮᱱᱟᱣ ᱞᱮᱱᱟ? ᱛᱮᱞᱟ, ᱦᱚᱥᱛᱤᱱᱟᱯᱩᱨ ᱨᱮᱱ᱾ ᱥᱟᱱᱛᱟᱲᱤ ᱡᱤᱞᱤᱧ ᱠᱟᱹᱦᱱᱤ ᱵᱟᱦᱟ ᱰᱟᱹᱞᱩᱣᱟᱹᱜ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱯᱟᱥᱴᱚᱨ ᱠᱮ ᱠᱤᱥᱠᱩ᱾ ᱯᱟᱹᱨᱥᱤ ᱥᱟᱬᱮᱥ ᱞᱮᱠᱟᱛᱮ ᱥᱟᱱᱛᱟᱲᱤ ᱧᱩᱛᱩᱢ ᱫᱚ ᱚᱠᱚᱭ ᱥᱟᱬᱮᱥᱤᱭᱟᱹᱭ ᱢᱮᱱ ᱟᱠᱟᱫᱟ? ᱛᱮᱞᱟ, ᱥᱮᱨ ᱥᱠᱨᱮᱯᱥᱨᱩᱰ᱾ ᱪᱷᱳᱴᱳᱨᱟᱭ ᱫᱮᱥ ᱢᱟᱹᱡᱷᱤ ᱨᱮᱭᱟᱜ ᱠᱟᱛᱷᱟ ᱨᱮᱱ ᱚᱱᱚᱞᱤᱭᱟᱹ ᱨᱟᱭᱟ ᱥᱚᱨᱮᱱ ᱫᱚ ᱚᱠᱟᱨᱮᱭ ᱡᱟᱱᱟᱢ ᱞᱮᱱᱟ? ᱛᱮᱞᱟ, ᱵᱮᱱᱟᱜᱟᱲᱤᱭᱟᱹ ᱨᱮᱭ ᱡᱟᱱᱟᱢ ᱞᱮᱱᱟ᱾ ᱯᱟᱹᱨᱥᱤ ᱥᱟᱬᱮᱥ ᱞᱮᱠᱟᱛᱮ ᱫᱟᱞᱟᱭ ᱫᱟᱞᱟᱭ ᱥᱟᱵᱟᱫ ᱫᱚ ᱚᱠᱟ ᱛᱷᱤᱭᱳᱨᱤ ᱥᱤᱫᱽᱫᱷᱟᱱᱛᱚ ᱠᱟᱱᱟ? ᱛᱮᱞᱟ, ᱤᱠᱳᱭᱤᱠ ᱛᱷᱤᱭᱳᱨᱤ ᱠᱟᱱᱟ᱾ ᱯᱨᱚᱯᱷᱮᱥᱚᱨ ᱠᱨᱤᱥᱱᱚ ᱪᱚᱱᱫᱨᱚ ᱴᱩᱰᱩᱣᱟᱜ ᱡᱟᱱᱟᱢ ᱛᱟᱹᱨᱤᱠᱷ ᱫᱚ ᱛᱤᱥ ᱠᱟᱱᱟ? ᱛᱮᱞᱟ, 9 ᱮᱯᱨᱤᱞ 1952 ᱥᱟᱞ᱾ ᱪᱟᱥᱟ ᱠᱮᱨᱟ ᱚᱱᱛᱚᱨ ᱢᱚᱭᱩᱨ ᱞᱤᱯᱩᱨᱳᱨ ᱡᱷᱩᱱᱩᱨ ᱨᱤᱧᱡᱟ, ᱪᱟᱥᱵᱟᱥ ᱱᱚᱣᱟ ᱨᱩᱯ ᱡᱤᱭᱚᱱᱮ ᱠᱚ ᱱᱮᱭᱟᱱᱟ ᱢᱩᱴᱷᱟᱹᱱ᱾ ᱱᱚᱣᱟ ᱚᱱᱚᱬᱦᱮ ᱛᱷᱟᱨ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ, ᱱᱟᱨᱟᱭᱚᱱ ᱥᱚᱨᱮᱱ ᱛᱚᱲᱮ ᱥᱩᱛᱟᱹᱢ᱾ ᱥᱟᱱᱛᱟᱲᱤ ᱯᱟᱹᱨᱥᱤ ᱫᱚ ᱪᱮᱫ ᱯᱟᱹᱨᱥᱤ ᱠᱟᱱᱟ? ᱛᱮ, ᱚᱥᱚᱞᱤᱥᱴᱚ ᱡᱳᱜᱟᱛᱛᱚᱠ ᱯᱟᱹᱨᱥᱤ ᱠᱟᱱᱟ᱾ ᱦᱟᱲᱢᱟᱣᱟᱜ ᱟᱹᱛᱩ ᱡᱤᱞᱤᱧ ᱠᱟᱹᱦᱱᱤ ᱨᱮᱱ ᱯᱟᱛᱨᱚ ᱦᱟᱲᱢᱟ ᱟᱡ ᱵᱟᱵᱟ ᱦᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱪᱟᱹᱢᱯᱟᱹᱭ ᱛᱟᱦᱮᱸ ᱠᱟᱱᱟ᱾ ᱚᱠᱟ ᱦᱚᱲ ᱠᱟᱛᱷᱟ ᱨᱮ ᱵᱟᱹᱲᱛᱤ ᱛᱮ ᱳᱭᱛᱤᱦᱟᱥᱤᱠ ᱠᱟᱛᱷᱟ, ᱦᱤᱥᱴᱳᱨᱤᱠᱟᱞ ᱱᱟᱜᱟᱢᱤᱭᱟᱹᱨᱤ ᱠᱟᱛᱷᱟ ᱡᱚᱱᱚᱲᱟᱣ ᱢᱮᱱᱟᱜᱼᱟ? ᱛᱮᱞᱟ, ᱞᱤᱡᱮᱱᱰ ᱨᱮ᱾ ᱨᱚᱵᱤᱱᱫᱨᱚᱱᱟᱛᱷ ᱴᱷᱟᱹᱠᱩᱨᱟᱜ ᱢᱤᱫᱴᱟᱝ ᱠᱟᱹᱦᱱᱤ ᱨᱮᱱᱟᱜ ᱧᱩᱛᱩᱢ ᱪᱮᱫ? ᱛᱮᱞᱟ, ᱫᱩᱭ ᱵᱤᱜᱷᱟ ᱡᱚᱢᱤ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱪᱟᱹᱫ ᱩᱛᱟᱹᱨ ᱪᱷᱟᱯᱟ ᱟᱠᱟᱱ ᱯᱩᱛᱷᱤ ᱫᱚ ᱪᱮᱫ ᱠᱟᱱᱟ? ᱨᱟᱜ ᱟᱸᱫᱳᱲ᱾ ᱥᱟᱱᱛᱟᱞᱤ ᱥᱟᱦᱤᱛᱛᱚ ᱨᱮ ᱯᱳᱭᱞᱳ ᱯᱟᱛᱷᱟᱢ ᱫᱚ ᱚᱠᱟ ᱠᱟᱱᱟ? ᱛᱮᱞᱟ, ᱦᱚᱲ ᱦᱚᱯᱚᱱ ᱨᱮᱱ ᱯᱮᱲᱟ᱾ ᱱᱟᱨᱟᱭᱚᱱ ᱥᱚᱨᱮᱱ ᱛᱚᱲᱮ ᱥᱩᱛᱟᱹᱢ ᱚᱞ ᱟᱠᱟᱫ ᱠᱤᱨᱛᱚᱱ ᱠᱚᱞᱤ ᱯᱩᱛᱷᱤ ᱨᱮᱫᱚ ᱪᱮᱫ ᱨᱮᱭᱟᱜ ᱵᱚᱨᱱᱚᱱ ᱢᱮᱱᱟᱜᱼᱟ? ᱛᱮᱞᱟ, ᱫᱩᱞᱟᱹᱲ ᱟᱭᱳ ᱵᱟᱵᱟ ᱦᱟᱠᱚ ᱢᱚᱦᱤᱢᱟ᱾ ᱞᱟᱦᱟᱜ ᱢᱮ ᱦᱚᱨ ᱜᱮ ᱦᱚᱨᱮ ᱫᱚᱭ ᱩᱫᱩᱜ ᱟᱢᱟᱭ᱾ ᱱᱚᱣᱟ ᱚᱱᱚᱞ ᱫᱚ ᱚᱠᱚᱭ ᱚᱞ ᱟᱠᱟᱫᱟ? ᱛᱮᱞᱟ, ᱵᱟᱞᱠᱤᱥᱳᱨ ᱵᱟᱥᱠᱮ᱾ ᱦᱚᱲ ᱦᱚᱯᱚᱱ ᱠᱚ ᱞᱟᱹᱜᱤᱫ ᱠᱷᱮᱨᱣᱟᱞ ᱯᱟᱹᱨᱥᱤ ᱫᱚ ᱚᱠᱚᱭ ᱵᱮᱵᱚᱦᱟᱨ ᱞᱮᱫᱟ? ᱛᱮᱞᱟ, ᱥᱮᱨ ᱠᱮᱢᱯᱵᱮᱞ᱾ ᱠᱟᱹᱦᱱᱤ ᱨᱮᱱᱟᱜ ᱫᱚ ᱛᱤᱱᱟᱹᱜ ᱛᱚᱛᱛᱚ ᱢᱮᱱᱟᱜᱼᱟ? ᱛᱮᱞᱟ, ᱛᱩᱨᱩᱭ ᱜᱚᱴᱟᱝ ᱛᱚᱛᱛᱚ ᱢᱮᱱᱟᱜᱼᱟ᱾ ᱢᱚᱦᱟᱵᱷᱟᱨᱚᱛ ᱨᱮ ᱛᱤᱱᱟᱹᱜ ᱯᱚᱨᱵᱚ ᱢᱮᱱᱟᱜᱼᱟ? ᱛᱮᱞᱟ, 18 ᱜᱚᱴᱟᱝ ᱯᱚᱨᱵᱚ ᱢᱮᱱᱟᱜᱼᱟ᱾ ᱥᱚᱝᱥᱟᱨ ᱯᱷᱮᱸᱫᱽ ᱜᱟᱭᱟᱱ ᱫᱚ ᱛᱤᱱᱟᱹᱜ ᱥᱟᱞ ᱨᱮ ᱚᱞ ᱟᱠᱟᱱᱟ? ᱛᱮᱞᱟ, 1982 ᱥᱟᱞ ᱨᱮ᱾ ᱠᱚᱞᱮᱱᱫᱨᱚ ᱢᱟᱱᱰᱤᱦᱟᱜ ᱚᱠᱟ ᱯᱚᱛᱨᱤᱠᱟ ᱵᱟᱝᱞᱟ ᱦᱚᱨᱚᱯ ᱛᱮ ᱩᱪᱷᱟᱹᱱᱚᱜ ᱠᱟᱱᱟ? ᱛᱮᱞᱟ, ᱥᱤᱞᱤ ᱯᱚᱛᱨᱤᱠᱟ᱾ ᱥᱤᱞᱤ ᱯᱚᱛᱨᱤᱠᱟ ᱫᱚ ᱚᱠᱟ ᱥᱮᱨᱢᱟ ᱠᱷᱚᱱ ᱪᱷᱟᱯᱟ ᱥᱚᱫᱚᱨᱚᱜ ᱠᱟᱱᱟ? ᱛᱮᱞᱟ, ᱥᱚᱱ 1981 ᱥᱟᱞ ᱠᱷᱚᱱ᱾ ᱠᱟᱹᱦᱱᱤ ᱟᱨ ᱩᱯᱚᱱᱱᱟᱥ ᱨᱮ ᱪᱮᱫ ᱚᱱᱛᱚᱨ ᱢᱮᱱᱟᱜᱼᱟ? ᱪᱚᱨᱤᱛᱨᱚ ᱟᱨ ᱪᱤᱛᱨᱚᱱ᱾ ᱜᱟᱱᱟᱝ ᱢᱟᱞᱟ ᱯᱩᱛᱷᱤ ᱫᱚ ᱪᱮᱫ ᱞᱤᱯᱤ ᱛᱮ ᱪᱷᱟᱯᱟ ᱟᱠᱟᱱᱟ? ᱛᱮᱞᱟ, ᱚᱞ ᱪᱤᱠᱤ ᱞᱤᱯᱤ ᱛᱮ ᱪᱷᱟᱯᱟ ᱟᱠᱟᱱᱟ᱾ ᱢᱩᱪᱟᱹᱫ ᱠᱩᱠᱞᱤ, ᱞᱳᱠ ᱡᱤᱵᱚᱱ ᱨᱮ ᱜᱮᱭᱟᱱ ᱟᱨᱡᱟᱣ ᱞᱟᱹᱜᱤᱫ ᱢᱟᱫᱽᱫᱷᱚᱢ ᱫᱚ ᱪᱮᱫ ᱛᱟᱦᱮᱸ ᱠᱟᱱᱟ? ᱛᱮᱞᱟ, ᱦᱚᱲ ᱥᱟᱶᱦᱮᱫ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾